ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱞᱮ ᱦᱮᱡ ᱠᱟᱱᱟ ᱫᱟᱜ ᱞᱮ ᱯᱟᱣ ᱫᱟ᱾ ᱱᱤᱭᱟᱹ ᱞᱟᱦᱟ ᱢᱤᱫ ᱫᱤᱱ ᱫᱟᱜ ᱞᱮ ᱯᱟᱣᱮᱫ ᱛᱟᱦᱮᱸᱫ, ᱥᱮᱫᱤᱱ ᱪᱮᱫ ᱤᱧ ᱞᱟᱹᱭᱟ, ᱢᱮᱥᱤᱱ ᱫᱚ ᱥᱴᱟᱨᱴᱚᱜ ᱠᱟᱱ ᱛᱟᱞᱮᱭᱟ, ᱫᱟᱜ ᱜᱮ ᱵᱟᱝ ᱨᱟᱠᱟᱵ ᱠᱟᱱ ᱛᱟᱞᱮᱭᱟ᱾ ᱟᱨ ᱛᱮᱦᱮᱧ ᱫᱚ ᱴᱷᱤᱠ ᱜᱮ ᱫᱟᱜ ᱦᱚᱸ ᱪᱟᱹᱞᱩᱜ ᱠᱟᱱᱟ, ᱠᱤᱱᱛᱩ ᱢᱟᱡᱷᱮ ᱢᱚᱫᱽᱫᱷᱮ ᱵᱚᱱᱫᱚᱜ ᱠᱟᱱᱟ᱾ ᱢᱟᱱᱮ ᱚᱱᱟ ᱫᱚ ᱨᱮᱭᱟᱲ ᱛᱮ ᱡᱟᱹᱱᱤᱡ ᱵᱟᱝ ᱤᱭᱟᱹ, ᱫᱟᱜ ᱵᱟᱭ ᱨᱟᱠᱟᱵ ᱫᱟᱲᱮᱭᱟᱜ ᱠᱟᱱ ᱪᱚ ᱪᱮᱫ ᱪᱚ, ᱡᱟᱭᱦᱳᱠ ᱵᱮᱥ᱾ ᱟᱨ ᱯᱨᱟᱭ ᱦᱚᱲᱟᱜ ᱜᱮ ᱚᱱᱠᱟᱜ ᱠᱟᱱ ᱛᱟᱠᱚᱣᱟ᱾ ᱟᱨ ᱱᱚᱜᱼᱚᱭ ᱮᱠᱫᱚᱢ ᱛᱩᱲᱤ ᱠᱷᱮᱛ ᱟᱹᱰᱤ ᱪᱷᱟᱴ ᱵᱟᱦᱟ ᱟᱠᱟᱱᱟ᱾ ᱱᱚᱣᱟ ᱠᱚᱫᱚ ᱯᱨᱟᱭ ᱜᱮ ᱵᱟᱦᱟ ᱟᱠᱟᱱ ᱛᱟᱠᱚᱣᱟ, ᱞᱟᱦᱟ ᱞᱟᱦᱟ ᱠᱚ ᱨᱚᱦᱚᱭ ᱠᱟᱫᱟ ᱥᱮ᱾ ᱢᱟᱱᱮ ᱥᱟᱠᱨᱟᱛ ᱛᱮᱫᱚ ᱫᱚᱢᱮ ᱵᱟᱦᱟᱜᱼᱟ᱾ ᱤᱱᱠᱟᱹ ᱛᱮᱜᱮ ᱛᱚ ᱥᱟᱠᱨᱟᱛ ᱥᱚᱢᱚᱭ ᱫᱚ ᱛᱩᱲᱤ ᱵᱟᱦᱟ ᱨᱮᱜᱮ ᱵᱮᱥᱤ ᱠᱚ ᱯᱷᱳᱴᱳᱜᱼᱟ, ᱦᱮᱸ ᱵᱟᱝ ᱥᱮ? ᱟᱨ ᱱᱚᱜᱼᱚᱭ ᱥᱳᱱᱟ ᱧᱮᱞᱮᱯᱮ ᱪᱤᱠᱟᱹ ᱵᱟᱲᱟᱜ ᱠᱟᱱᱟᱭ᱾ ᱟᱹᱞᱤᱧ ᱫᱚ ᱵᱟᱹᱞᱤᱧ ᱦᱮᱡ ᱠᱚᱜᱼᱟ ᱢᱮᱱᱛᱮ ᱠᱷᱮᱛ ᱥᱮᱫ ᱫᱚ᱾ ᱟᱹᱞᱤᱧ ᱫᱚᱞᱤᱧ ᱢᱚᱱᱮ ᱞᱮᱫᱟ ᱠᱷᱚᱨᱜᱳᱥ ᱞᱟᱹᱜᱤᱫ ᱠᱟᱹᱴᱤᱡ ᱜᱷᱟᱥ ᱞᱤᱧ ᱤᱫᱤᱭᱟ ᱟᱨ ᱚᱲᱟᱜ ᱞᱟᱝ ᱪᱟᱞᱟᱜᱼᱟ᱾ ᱫᱤᱭᱮ ᱛᱟᱨᱯᱚᱨᱮ ᱟᱫᱚ ᱪᱮᱫ ᱪᱚᱞᱤᱧ ᱢᱚᱱᱮ ᱠᱮᱫᱟ, ᱟᱫᱚ ᱞᱤᱧ ᱦᱮᱡ ᱮᱱᱟ ᱱᱚᱛᱮ ᱜᱮ᱾ ᱢᱟᱱᱮ ᱱᱚᱛᱮ ᱦᱮᱡ ᱫᱚ ᱠᱟᱛᱷᱟ ᱵᱟᱝ ᱛᱟᱦᱮᱸ ᱠᱟᱱᱟ, ᱦᱟᱱᱛᱮ ᱞᱤᱧ ᱪᱟᱞᱟᱣ ᱠᱚᱜ ᱢᱮᱱᱛᱮ, ᱟᱞᱮ ᱟᱹᱞᱩ ᱠᱷᱮᱛ ᱥᱮᱫ, ᱠᱤᱱᱛᱩ ᱱᱚᱛᱮ ᱞᱤᱧ ᱥᱚᱡᱷᱮ ᱠᱮᱫᱟ᱾ ᱞᱟᱹᱭ ᱫᱟᱞᱤᱧ ᱪᱚᱞᱚ ᱠᱟᱹᱴᱤᱡ ᱞᱮ ᱧᱮᱞ ᱟᱹᱜᱩᱭᱟ ᱥᱮ, ᱱᱤᱛᱚᱜ ᱫᱚ ᱠᱟᱹᱢᱤ ᱵᱟᱹᱱᱩᱜᱼᱟ ᱚᱲᱟᱜ ᱨᱮ᱾ ᱤᱱᱟᱹ ᱦᱚᱛᱮᱡ ᱛᱮᱞᱤᱧ ᱦᱮᱡ ᱟᱠᱟᱱᱟ᱾ ᱮᱠᱫᱚᱢ ᱟᱹᱰᱤ ᱥᱟᱺᱜᱤᱧ ᱠᱷᱚᱱ ᱫᱟᱜ ᱦᱤᱡᱩᱜ ᱠᱟᱱᱟ, ᱚᱱᱮ ᱵᱟᱸᱫᱷ ᱥᱮᱫ ᱠᱷᱚᱱ᱾ ᱳᱭ ᱵᱟᱨᱭᱟ ᱯᱮᱭᱟ ᱡᱟᱹᱱᱤᱡ ᱢᱟᱱᱮ ᱚᱱᱟ ᱯᱟᱭᱤᱯ ᱞᱟᱜᱟᱣ ᱢᱮᱱᱟᱜᱼᱟ, ᱥᱟᱺᱜᱤᱧ ᱧᱚᱜ ᱜᱮᱭᱟ ᱠᱟᱹᱴᱤᱡ᱾ ᱢᱟᱱᱮ ᱪᱮᱫ ᱤᱧ ᱢᱮᱛᱟ ᱯᱮᱭᱟ, ᱠᱟᱹᱴᱤᱡ ᱫᱟᱜ ᱨᱮᱱᱟᱜ ᱫᱚᱢᱮ ᱥᱚᱢᱚᱥᱥᱟ᱾ ᱛᱟᱹᱣ ᱠᱚ ᱪᱟᱥᱮᱫ ᱜᱮᱭᱟ, ᱵᱟᱝ ᱪᱟᱥ ᱫᱚ ᱵᱟᱝ, ᱥᱚᱢᱚᱥᱥᱟ ᱨᱮᱦᱚᱸ᱾ ᱢᱟᱱᱮ ᱥᱩᱱᱩᱢ ᱦᱩᱭᱩᱜᱼᱟ, ᱦᱮᱸ ᱵᱟᱝ ᱥᱮ? ᱥᱩᱱᱩᱢ ᱦᱩᱭᱩᱜᱼᱟ, ᱟᱹᱞᱩ ᱠᱚᱦᱚᱸ ᱡᱚᱢ ᱦᱩᱭᱩᱜᱼᱟ᱾ ᱢᱟᱱᱮ ᱫᱤᱱᱟᱹᱢ ᱠᱤᱨᱤᱧ ᱠᱟᱛᱮ ᱫᱚ ᱛᱤᱱᱟᱹᱜ ᱜᱟᱱᱮᱢ ᱤᱭᱟᱹᱭᱟ? ᱚᱱᱟᱛᱮ ᱟᱵᱚ ᱦᱚᱲ ᱫᱚᱠᱚ ᱪᱟᱥ ᱜᱮᱭᱟ, ᱦᱮᱸ ᱵᱟᱝ ᱥᱮ? ᱟᱛᱳ ᱯᱟᱲᱟ ᱨᱮ ᱛᱟᱦᱮᱸ ᱢᱟᱱᱮ ᱜᱮ, ᱢᱟᱱᱮ ᱠᱚᱢ ᱵᱮᱥᱤ ᱫᱚ ᱪᱟᱥ ᱦᱩᱭᱩᱜ ᱜᱮᱭᱟ᱾ ᱚᱱᱮ ᱥᱳᱱᱟ ᱛᱟᱹᱞᱤᱧ ᱞᱟᱹᱭᱫᱟ, "ᱪᱚᱞᱚ ᱚᱲᱟᱜ ᱞᱟᱝ ᱪᱟᱞᱟᱜᱼᱟ, ᱛᱩᱯᱩ ᱦᱩᱭᱩᱜᱼᱟ᱾" ᱟᱨ ᱫᱤᱭᱮ ᱟᱡ ᱵᱟᱵᱟ ᱫᱟᱠᱟ ᱦᱚᱸ ᱵᱟᱹᱞᱤᱧ ᱟᱹᱜᱩ ᱛᱚᱨᱟ ᱠᱟᱫᱮᱭᱟ᱾ ᱟᱹᱜᱩ ᱛᱚᱨᱟ ᱟᱭ ᱠᱷᱟᱱ ᱦᱩᱭ ᱠᱚᱜᱼᱟ, ᱠᱤᱱᱛᱩ ᱱᱤᱛᱚᱜ ᱥᱳᱱᱟᱧ ᱫᱚᱦᱚ ᱦᱚᱴᱚ ᱠᱟᱭᱟ ᱟᱡ ᱵᱟᱵᱟ ᱴᱷᱮᱱ᱾ ᱟᱨ ᱤᱧᱤᱧ ᱪᱟᱞᱟᱜᱼᱟ ᱫᱟᱠᱟ ᱠᱚ ᱟᱹᱜᱩ, ᱥᱟᱵᱚᱱ ᱥᱩᱱᱩᱢ ᱠᱚ ᱟᱹᱜᱩᱭ ᱦᱩᱭᱩᱜᱼᱟ᱾ ᱛᱮᱦᱮᱧ ᱫᱚ ᱵᱟᱸᱫᱷ ᱨᱮᱜᱮ ᱛᱩᱯᱩ ᱦᱩᱭᱩᱜᱼᱟ᱾ ᱪᱮᱫ ᱤᱧ ᱢᱮᱛᱟ ᱯᱮᱭᱟ, ᱵᱟᱸᱫᱷ ᱫᱟᱜ ᱮᱛᱚ ᱨᱮᱭᱟᱲᱟ᱾ ᱠᱤᱱᱛᱩ ᱟᱫᱚᱧ ᱞᱟᱹᱭᱫᱟ ᱛᱮᱦᱮᱧ ᱫᱚ ᱵᱟᱸᱫᱷ ᱨᱮᱜᱮ ᱛᱩᱯᱩ ᱦᱩᱭᱩᱜᱼᱟ᱾ ᱢᱤᱫ ᱫᱤᱱ ᱵᱟᱨᱥᱤᱧ ᱵᱟᱸᱫᱷ ᱨᱮᱞᱮ ᱛᱩᱯᱩᱱ ᱜᱮᱭᱟ, ᱵᱟᱠᱷᱟᱱ ᱮᱢᱱᱤ ᱛᱮᱫᱚ ᱠᱩᱧ ᱢᱮᱱᱟᱜ ᱜᱮᱭᱟ᱾ ᱠᱩᱧ ᱨᱮᱜᱮ ᱵᱮᱥᱤᱨ ᱵᱷᱟᱜᱽ ᱛᱩᱯᱩ ᱦᱩᱭᱩᱜᱼᱟ᱾ ᱢᱟᱡᱷᱮ ᱢᱚᱫᱽᱫᱷᱮ ᱵᱟᱸᱫᱷ ᱨᱮᱦᱚᱸ ᱛᱚ ᱛᱩᱯᱩ ᱫᱚᱨᱠᱟᱨ, ᱦᱮᱸ ᱵᱟᱝ ᱥᱮ? ᱠᱟᱹᱢᱤ ᱠᱚ ᱦᱮᱡ ᱠᱟᱛᱮ ᱟᱨᱦᱚᱸ ᱚᱲᱟᱜ ᱪᱟᱞᱟᱣ ᱠᱟᱛᱮ ᱛᱩᱯᱩ ᱞᱟᱸᱜᱟ ᱜᱮ ᱵᱩᱡᱷᱟᱹᱜᱼᱟ᱾ ᱤᱱᱟᱹ ᱦᱚᱛᱮᱡ ᱛᱮ ᱵᱟᱸᱫᱷ ᱥᱮᱫ ᱡᱚᱠᱷᱚᱱ ᱦᱮᱡ ᱦᱩᱭ ᱠᱟᱱᱟ, ᱱᱚᱛᱮ ᱨᱮᱜᱮ ᱛᱩᱯᱩ ᱠᱟᱛᱮ ᱮᱠᱟᱞᱛᱮ ᱚᱲᱟᱜ ᱪᱟᱞᱟᱜ ᱦᱩᱭᱩᱜᱼᱟ᱾ ᱟᱨ ᱱᱤᱭᱟᱹ ᱫᱷᱟᱣ ᱱᱚᱣᱟ ᱵᱟᱸᱫᱷ ᱟᱨᱠᱤ ᱠᱚ ᱵᱚᱲᱚ ᱠᱟᱫᱟ, ᱛᱟᱲᱟᱣ ᱠᱟᱫᱟ ᱠᱚ᱾ ᱟᱨ ᱮᱛᱚ ᱵᱚᱲᱚ ᱵᱟᱸᱫᱷ, ᱟᱹᱰᱤ ᱵᱚᱲᱚ ᱜᱮᱭᱟ ᱵᱟᱸᱫᱷ᱾ ᱪᱮᱫᱠᱟ ᱡᱷᱟᱯᱥᱟ ᱜᱮ ᱧᱮᱞᱮᱱ ᱛᱤᱧᱟᱹ, ᱟᱨ ᱫᱟᱜ ᱫᱚ ᱯᱚᱨᱤᱥᱠᱟᱨ ᱜᱮ ᱪᱮᱫ ᱞᱮᱠᱟ ᱧᱮᱞᱚᱜ ᱠᱟᱱᱟ, ᱥᱚᱵᱩᱡᱽ ᱥᱚᱵᱩᱡᱽ ᱵᱷᱟᱵᱽ ᱧᱮᱞᱚᱜ ᱠᱟᱱᱟ, ᱵᱟᱝ ᱥᱮ? ᱱᱚᱣᱟ ᱫᱟᱜ ᱛᱮᱜᱮ ᱜᱚᱴᱟ ᱠᱚ ᱫᱟᱜ ᱠᱚ ᱯᱟᱣᱟᱣ ᱛᱟᱠᱚ ᱠᱟᱱᱟ ᱛᱩᱲᱤ ᱠᱚᱨᱮᱫ, ᱟᱹᱞᱩ ᱠᱚᱨᱮᱫ᱾ ᱟᱨ ᱱᱚᱰᱮ ᱥᱮ ᱢᱤᱫᱴᱮᱱ ᱤᱭᱟᱹ ᱛᱟᱦᱮᱸ ᱠᱟᱱᱟ, ᱱᱤᱞ ᱠᱩᱴᱷᱤ, ᱢᱟᱱᱮ ᱱᱚᱰᱮ ᱞᱟᱦᱟᱛᱮ ᱤᱝᱨᱮᱡᱽ ᱠᱚ ᱛᱟᱦᱮᱱ ᱛᱟᱦᱮᱸᱫ, ᱚᱱᱟᱜᱮ ᱦᱚᱪᱪᱷᱮ ᱞᱮ ᱧᱮᱞ ᱮᱫᱟ᱾ ᱢᱟᱱᱮ ᱛᱤᱱᱟᱹᱜ ᱤᱧ ᱞᱟᱹᱭᱟ, ᱡᱟᱦᱟᱸ ᱱᱮᱛᱟᱨ ᱦᱟᱲᱟᱢ ᱠᱚ ᱢᱮᱱᱟᱜ ᱠᱚᱣᱟ, ᱩᱱᱠᱩ ᱨᱮᱱ ᱟᱡ ᱫᱟᱫᱩ ᱛᱟᱠᱚᱣᱟᱜ ᱟᱢᱚᱞ ᱨᱮ, ᱢᱟᱱᱮ ᱟᱹᱰᱤ ᱩᱥᱛᱟᱹᱨ ᱯᱤᱲᱦᱤ ᱯᱟᱨᱚᱢ ᱟᱠᱟᱱᱟ, ᱠᱤᱱᱛᱩ ᱱᱚᱣᱟ ᱠᱚᱫᱚ ᱢᱮᱱᱟᱜ ᱜᱮᱭᱟ ᱮᱠᱷᱚᱱᱳ ᱯᱚᱨᱡᱚᱱᱛᱚ᱾ ᱧᱮᱞ ᱯᱮ, ᱱᱚᱣᱟ ᱠᱚᱨᱮ ᱠᱚ ᱛᱟᱦᱮᱱ ᱛᱟᱦᱮᱸᱫ᱾ ᱟᱹᱰᱤ ᱢᱟᱨᱟᱝ ᱢᱟᱨᱟᱝ ᱡᱟᱭᱜᱟ, ᱱᱚᱰᱮ ᱢᱤᱫᱴᱮᱱ ᱢᱚᱱᱫᱤᱨ ᱢᱮᱱᱟᱜᱼᱟ, ᱵᱚᱸᱜᱟ ᱛᱟᱦᱮᱱ ᱛᱟᱦᱮᱸᱫ᱾ ᱟᱨ ᱚᱱᱠᱟ ᱵᱟᱨᱭᱟ ᱯᱮᱭᱟ ᱴᱷᱤᱠ ᱵᱷᱟᱵᱮ ᱫᱚ ᱵᱟᱞᱮ ᱧᱮᱞ ᱞᱮᱫᱟ, ᱵᱚᱛᱚᱨ ᱵᱚᱛᱚᱨ ᱞᱮ ᱧᱮᱞ ᱠᱮᱫᱟ, ᱢᱟᱱᱮ ᱵᱟᱸᱫᱷ ᱥᱩᱨ ᱨᱮ, ᱮᱠᱫᱚᱢ ᱵᱟᱸᱫᱷ ᱥᱩᱨ ᱨᱮ ᱠᱟᱱᱟ᱾ ᱤᱱᱟᱹ ᱛᱮᱜᱮ ᱪᱚᱞᱚ ᱥᱮ ᱠᱟᱹᱴᱤᱡ ᱵᱚᱱ ᱧᱮᱞ ᱞᱮᱫ ᱜᱮ᱾ ᱤᱧ ᱫᱚ ᱥᱩᱫᱷᱩ ᱜᱤᱧ ᱟᱸᱡᱚᱢ ᱠᱟᱫᱟ, ᱩᱱᱫᱤᱱ ᱧᱮᱞ ᱫᱚ ᱵᱟᱹᱧ ᱧᱮᱞ ᱠᱟᱫᱟ ᱚᱠᱟ ᱴᱷᱮᱱ ᱱᱚᱣᱟ ᱡᱟᱭᱜᱟ ᱫᱚ᱾ ᱩᱱᱠᱤᱱ ᱵᱟᱨᱭᱟ ᱜᱤᱫᱽᱨᱟᱹ ᱠᱤᱱ ᱦᱮᱡ ᱠᱟᱱᱟ, ᱠᱚᱨᱱᱚ ᱛᱟᱹᱠᱤᱱ ᱢᱮᱛᱟᱭ ᱠᱟᱹᱱᱟᱹᱧ, "ᱪᱚ ᱥᱮ ᱵᱚᱱ ᱧᱮᱞᱟ ᱠᱟᱹᱴᱤᱡ᱾" ᱤᱱᱟᱹ ᱦᱚᱛᱮᱡ ᱛᱮ ᱧᱮᱞ, ᱠᱤᱱᱛᱩ ᱱᱚᱰᱮ ᱫᱚ ᱱᱤᱛᱚᱜ ᱫᱚ ᱵᱤᱧ ᱠᱚᱠᱚ ᱢᱮᱱᱟᱜ ᱠᱚᱣᱟ ᱡᱟᱹᱱᱤᱡ, ᱫᱚᱢᱮ ᱞᱟᱴᱟ ᱜᱮᱭᱟ᱾ ᱟᱨ ᱠᱟᱸᱛ ᱧᱮᱞ ᱯᱮ ᱛᱤᱱᱟᱹᱜ ᱢᱚᱴᱟ, ᱮᱠᱫᱚᱢ ᱞᱟᱦᱟᱛᱮ ᱦᱟᱥᱟ ᱚᱲᱟᱜ ᱠᱚ ᱦᱩᱭᱩᱜ ᱛᱟᱦᱮᱸᱫ ᱥᱮ, ᱚᱱᱠᱟ ᱞᱟᱴᱟ ᱜᱮᱭᱟ, ᱢᱟᱱᱮ ᱢᱚᱴᱟ ᱜᱮᱭᱟ ᱚᱱᱟ ᱠᱟᱸᱛ ᱛᱮᱫ ᱟᱨᱠᱤ᱾ ᱧᱮᱞ ᱯᱮ᱾ ᱟᱨ ᱚᱱᱮ ᱚᱱᱛᱮ ᱥᱮ ᱢᱤᱫᱴᱮᱡ ᱪᱳᱣᱵᱟᱪᱪᱟ ᱞᱮᱠᱟ ᱴᱟᱭᱤᱯ ᱢᱮᱱᱟᱜᱼᱟ, ᱠᱩᱧ ᱠᱟᱱᱟ ᱥᱮ ᱪᱮᱫ ᱠᱟᱱᱟ, ᱠᱤ ᱡᱟᱹᱱᱤ ᱪᱮᱫ ᱠᱟᱱ ᱪᱚ᱾ ᱟᱨ ᱚᱱᱮ ᱚᱱᱛᱮ ᱞᱟᱴᱟ ᱥᱮᱫ ᱨᱮ ᱢᱤᱫᱴᱮᱱ ᱢᱚᱱᱫᱤᱨ ᱢᱮᱱᱟᱜᱼᱟ, ᱚᱸᱰᱮ ᱵᱚᱸᱜᱟ ᱛᱟᱦᱮᱱ ᱛᱟᱦᱮᱸᱫ᱾ ᱴᱷᱤᱠ ᱴᱷᱟᱠ ᱵᱟᱝ ᱫᱤᱥᱟᱹᱜ ᱠᱟᱱᱟ, ᱦᱟᱱᱮ ᱪᱳᱣᱵᱟᱪᱪᱟ ᱞᱮᱠᱟ ᱦᱟᱞᱠᱟ ᱦᱟᱞᱠᱟ ᱧᱮᱞᱚᱜ ᱠᱟᱱᱟ᱾ ᱟᱨ ᱚᱱᱟ ᱫᱷᱟᱨᱮ ᱢᱤᱫᱴᱮᱱ ᱨᱩᱢ ᱢᱮᱱᱟᱜᱼᱟ᱾ ᱢᱟᱱᱮ ᱛᱤᱱᱟᱹᱜ ᱢᱚᱴᱟ ᱛᱮᱠᱚ ᱡᱩᱛ ᱞᱮᱫᱟ ᱞᱟᱦᱟᱛᱮ, ᱦᱮᱸ ᱵᱟᱝ, ᱤᱝᱨᱮᱡᱽ ᱛᱮ᱾ ᱢᱟᱱᱮ ᱱᱚᱰᱮ ᱦᱚᱸ ᱢᱤᱫᱴᱮᱡ ᱤᱛᱤᱦᱟᱥ ᱨᱮᱱᱟᱜ ᱡᱤᱱᱤᱥ ᱢᱮᱱᱟᱜᱼᱟ ᱢᱮᱱᱛᱮ ᱧᱮᱧᱟᱢ ᱦᱩᱭᱱᱟ, ᱧᱮᱞ ᱦᱩᱭᱱᱟ ᱟᱨᱠᱤ, ᱡᱮ ᱛᱟᱹᱣ ᱱᱤᱡᱮᱨ ᱢᱮᱫ ᱛᱮ ᱢᱤᱫᱴᱮᱡ ᱡᱤᱱᱤᱥᱤᱧ ᱧᱮᱞ ᱠᱮᱫᱟ, ᱦᱮᱸ ᱵᱟᱝ ᱥᱮ? ᱱᱚᱰᱮ ᱠᱚ ᱛᱟᱦᱮᱱ ᱠᱟᱱ ᱛᱟᱦᱮᱸᱫ, ᱱᱤᱞ ᱪᱟᱥᱮᱫ ᱛᱟᱦᱮᱸᱫ ᱠᱚ ᱱᱚᱰᱮ, ᱤᱱᱟᱹ ᱦᱚᱛᱮᱡ ᱛᱮ ᱱᱚᱰᱮ ᱫᱚ ᱱᱤᱞ ᱠᱩᱴᱷᱤᱨ ᱠᱚ ᱢᱮᱛᱟᱜᱼᱟ ᱱᱚᱣᱟ ᱡᱟᱭᱜᱟ ᱨᱮᱱᱟᱜ ᱧᱩᱛᱩᱢ ᱫᱚ᱾ ᱧᱮᱞ ᱧᱟᱢ ᱮᱱᱟ, ᱚᱱᱟᱜᱮ ᱟᱹᱰᱤ ᱪᱮᱦᱨᱟ ᱵᱩᱡᱷᱟᱹᱣ ᱮᱱᱟ ᱡᱮ ᱞᱟᱦᱟ ᱛᱮᱱᱟᱜ ᱡᱤᱱᱤᱥ ᱱᱚᱰᱮ ᱢᱮᱱᱟᱜᱼᱟ ᱢᱮᱱᱛᱮ᱾ ᱟᱨ ᱱᱤᱛᱚᱜ ᱫᱚ ᱞᱟᱴᱟ ᱪᱟᱵᱟ ᱟᱠᱟᱱᱟ, ᱫᱟᱨᱮ ᱠᱚ ᱫᱚᱢᱮ᱾ ᱛᱟᱹᱣ ᱫᱚᱢᱮ ᱫᱚ ᱞᱟᱴᱟ ᱫᱚ ᱞᱟᱹᱭ ᱵᱟᱝ ᱜᱟᱱᱚᱜᱼᱟ᱾ ᱦᱚᱸᱜᱼᱚ ᱱᱚᱣᱟ ᱚᱲᱟᱜ ᱡᱟᱦᱟᱸ ᱴᱷᱮᱱ ᱠᱚ ᱵᱮᱱᱟᱣ ᱠᱟᱫᱟ, ᱚᱸᱰᱮ ᱫᱚ ᱩᱱᱟᱹᱜ ᱞᱟᱴᱟ ᱵᱟᱹᱱᱩᱜᱼᱟ, ᱦᱟᱱᱛᱮ ᱧᱚᱜ ᱫᱚ ᱵᱮᱥᱤ ᱞᱟᱴᱟ ᱜᱮᱭᱟ᱾ ᱤᱱᱟᱹ ᱦᱚᱛᱮᱡ ᱛᱮᱞᱮ ᱧᱮᱞ ᱠᱮᱫᱟ ᱱᱚᱣᱟ ᱥᱟᱭᱤᱰ ᱨᱮᱫᱚ᱾ ᱟᱨ ᱱᱚᱜᱼᱚᱭ ᱥᱳᱱᱟ ᱱᱚᱛᱮ ᱨᱮ ᱡᱚᱢ ᱫᱟᱭ᱾ ᱟᱨ ᱩᱱᱠᱤᱱ ᱫᱚ ᱥᱟᱵᱚᱱ ᱥᱩᱱᱩᱢ ᱟᱹᱜᱩ ᱠᱤᱱ ᱪᱟᱞᱟᱣᱱᱟ, ᱩᱱᱠᱤᱱ ᱠᱤᱱ ᱛᱩᱯᱩᱱ ᱞᱟᱹᱜᱤᱫ᱾ ᱢᱮᱛᱟ ᱠᱤᱱ ᱠᱟᱹᱱᱟᱹᱧ, "ᱫᱩ, ᱛᱮᱦᱮᱧ ᱫᱚ ᱢᱤᱫ ᱢᱤᱫ ᱵᱚᱱ ᱛᱩᱯᱩᱱᱟ᱾" ᱟᱨ ᱫᱟᱠᱟᱧ ᱟᱹᱜᱩ ᱠᱟᱜ ᱠᱤᱱᱟ, ᱵᱟᱵᱟ ᱫᱚᱯᱮ ᱧᱮᱞ ᱠᱮᱫᱮᱭᱟ ᱫᱟᱠᱟᱭ ᱡᱚᱢ ᱮᱫᱟ, ᱟᱡ ᱵᱟᱵᱟ ᱫᱚ ᱟᱹᱣᱨᱤ ᱡᱚᱢᱟᱭ ᱦᱟᱯᱮ, ᱮᱠᱟᱞᱛᱮ ᱩᱱᱤ ᱫᱚ ᱛᱩᱯᱩ ᱠᱟᱛᱮᱫ ᱮ ᱡᱚᱢᱟ, ᱩᱱᱤ ᱫᱚᱭ ᱛᱩᱯᱩᱱ ᱠᱟᱱᱟ᱾ ᱟᱨ ᱩᱱᱠᱩ ᱜᱤᱫᱽᱨᱟᱹ ᱠᱟᱱᱰᱚ ᱧᱮᱞ ᱯᱮ ᱦᱮᱸ, ᱢᱟᱱᱮ ᱮᱛᱚ ᱠᱚ ᱫᱚᱱ ᱫᱟ, ᱩᱱᱟᱹᱜ ᱨᱮᱭᱟᱲ ᱨᱮ ᱞᱩᱛᱩᱨ ᱢᱩᱛᱩᱨ ᱩᱱᱟᱹᱜ ᱤᱭᱟᱹᱜ ᱠᱟᱱ ᱛᱟᱠᱚᱣᱟ, ᱛᱟᱹᱣ ᱠᱚ ᱫᱚᱱ ᱫᱟ᱾ ᱟᱨ ᱩᱱᱤᱴᱤᱡ ᱧᱮᱞᱮ ᱯᱮ, ᱢᱮᱥᱤᱱ ᱥᱩᱨ ᱨᱮ ᱚᱸᱰᱮ ᱞᱚᱞᱚ ᱦᱚᱭ ᱛᱩᱫᱩᱜᱼᱟ ᱥᱮ, ᱚᱸᱰᱮ ᱤᱭᱟᱹᱜ ᱠᱟᱱᱟ ᱟᱨᱠᱤ, ᱡᱳᱨᱳᱜ ᱠᱟᱱᱟᱭ ᱞᱟᱹᱭ ᱫᱟᱭ᱾ ᱱᱚᱸᱰᱮ ᱟᱹᱰᱤ ᱪᱷᱟᱴ ᱞᱚᱞᱚ ᱦᱚᱭ ᱦᱤᱡᱩᱜ ᱠᱟᱱᱟ, ᱤᱱᱟᱹ ᱦᱚᱛᱮᱡ ᱛᱮ ᱱᱚᱸᱰᱮᱧ ᱫᱩᱲᱩᱵ ᱟᱠᱟᱱᱟ᱾ ᱟᱨ ᱪᱮᱫᱠᱟ ᱠᱚ ᱫᱚᱱ ᱫᱟ ᱧᱮᱞ ᱠᱚᱯᱮ, ᱢᱟᱱᱮ ᱫᱚᱢᱮ ᱠᱚ ᱯᱟᱭᱨᱟᱜ ᱠᱟᱱᱟ, ᱫᱚᱢᱮ᱾ ᱤᱧ ᱠᱚ ᱢᱤᱛᱟᱹᱧ ᱠᱟᱱ ᱛᱟᱦᱮᱸᱫ ᱢᱤᱫ ᱥᱟᱶᱛᱮ ᱛᱩᱯᱩᱱᱟᱵᱚᱱ, ᱟᱨ ᱠᱩᱲᱤᱫ ᱨᱟᱢᱟ ᱡᱚᱢ ᱠᱚ ᱪᱟᱞᱟᱣᱱᱟ, ᱤᱧ ᱫᱚ ᱚᱱᱟ ᱛᱟᱠ ᱨᱤᱧ ᱛᱩᱯᱩᱭᱮᱱᱟ, ᱵᱟᱝᱠᱷᱟᱱ ᱯᱟᱭᱨᱟ ᱦᱩᱭ ᱠᱚᱜ ᱛᱤᱧᱟᱹ ᱱᱩᱠᱩ ᱥᱟᱶ᱾ ᱱᱩᱠᱩ ᱫᱚ ᱪᱮᱫ ᱠᱚ ᱵᱩᱡᱟ, ᱦᱮᱸ ᱵᱟᱝ ᱥᱮ? ᱞᱟᱹᱭᱟᱠᱚ, "ᱪᱚᱞᱚ ᱵᱚᱱ ᱛᱩᱯᱩᱱᱟ, ᱪᱚᱞᱚ", ᱠᱤᱱᱛᱩ ᱦᱮᱡ ᱠᱟᱛᱮ ᱫᱚᱠᱚ ᱢᱤᱛᱟᱹᱧ ᱠᱟᱱᱟ, "ᱛᱩᱯᱩᱭᱮᱱ ᱫᱚᱢ᱾"